ᱨᱚᱯᱚᱲ ᱵᱟᱲᱟᱭᱮᱱ ᱜᱮᱭᱟ, ᱠᱮᱢᱨᱟ ᱥᱟᱢᱟᱝ ᱨᱮᱫᱚ ᱵᱟᱹᱞᱤᱧ ᱨᱚᱯᱚᱲ ᱞᱮᱱᱟ᱾ ᱟᱨ ᱱᱚᱜᱼᱚᱭ ᱫᱟᱜ ᱠᱤᱱ ᱮᱢᱟ ᱠᱟᱫᱤᱧᱟ, ᱢᱤᱛᱟᱹᱧ ᱠᱟᱱᱟ ᱠᱤᱱ ᱫᱟᱜ ᱠᱟᱹᱴᱤᱡ ᱧᱩ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱞᱩᱠᱷᱤ ᱥᱟᱱᱛᱷᱟᱲᱤ ᱚᱯᱷᱤᱥᱤᱭᱟᱞ ᱯᱟᱥᱴᱟ ᱠᱷᱚᱱᱟᱜ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ᱾ ᱟᱞᱮ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫ ᱨᱟᱥᱛᱟ᱾ ᱟᱨ ᱡᱟᱦᱟᱸᱭ ᱱᱟᱣᱟ ᱦᱚᱲ ᱠᱚᱠᱚ ᱦᱤᱡᱩᱜᱼᱟ ᱢᱮᱱᱠᱷᱟᱱ ᱫᱚ ᱩᱱᱠᱩ ᱫᱚᱠᱚ ᱟᱫ ᱩᱛᱟᱹᱨᱚᱜᱼᱟ᱾ ᱵᱟᱲᱟᱭᱟᱢ ᱥᱮ ᱫᱤ ᱢᱤᱫ ᱡᱚᱠᱷᱟ ᱚᱱᱮ ᱡᱮ ᱱᱚᱰᱮ ᱵᱟᱠᱚ ᱵᱷᱟᱸᱰᱟᱱ ᱮᱱᱟ ᱠᱚ, ᱩᱱ ᱡᱚᱠᱷᱟ ᱩᱱᱠᱩ ᱡᱮ ᱯᱮᱲᱟ ᱠᱚᱠᱚ ᱦᱮᱡ ᱞᱮᱱ ᱛᱟᱦᱮᱸᱫ ᱫᱚ᱾ ᱟᱫᱚ ᱟᱵᱚᱣᱟᱜ ᱢᱟᱵᱚᱱ ᱧᱮᱞ ᱫᱟᱲᱮᱭᱟᱜ ᱠᱟᱱᱟ ᱦᱟᱱᱮ ᱢᱤᱫᱴᱟᱝ ᱨᱟᱥᱛᱟ, ᱦᱮᱸ, ᱦᱟᱸᱰᱮ ᱢᱤᱫᱴᱟᱝ ᱦᱟᱱᱮ ᱱᱤᱡ ᱦᱚᱨ ᱥᱮ, ᱛᱟᱨᱯᱚᱨᱮ ᱟᱨ ᱢᱤᱫᱴᱟᱝ ᱱᱚᱜᱼᱚᱭ ᱱᱤᱡ ᱦᱚᱨ, ᱱᱚᱜᱼᱚᱭ ᱛᱟᱵᱚᱱ ᱦᱚᱨ, ᱦᱮᱸ, ᱟᱨᱦᱚᱸ ᱚᱱᱮ ᱢᱤᱫᱴᱟᱝ ᱫᱩᱣᱟᱹᱨ, ᱛᱟᱨᱯᱚᱨᱮ ᱟᱨᱦᱚᱸ ᱚᱱᱠᱟ ᱜᱮ ᱢᱮᱱᱟᱜᱼᱟ ᱟᱹᱱᱤᱡ, ᱟᱹᱰᱤ ᱜᱟᱱ ᱢᱮᱱᱟᱜᱼᱟ ᱟᱹᱱᱤᱡ᱾ ᱛᱚ ᱩᱱᱠᱩ ᱱᱟᱣᱟ ᱦᱚᱲ ᱫᱚ ᱪᱮᱫ ᱢᱟᱥᱮ, ᱟᱠᱚ ᱫᱚ ᱪᱮᱫ ᱠᱚ ᱵᱷᱟᱹᱵᱤᱭᱟ ᱠᱚ, ᱢᱟᱱᱮ ᱫᱟᱠᱟ ᱚᱲᱟᱜ ᱠᱷᱚᱱᱟᱜ ᱠᱚ ᱚᱰᱚᱠᱚᱜ ᱠᱟᱱᱟ ᱵᱟᱨᱦᱮ ᱥᱮᱱ ᱦᱟᱸᱜ ᱥᱮᱱᱚᱜ ᱞᱟᱹᱜᱤᱫ, ᱦᱳᱭ, ᱠᱩᱞᱦᱤ ᱥᱮᱱ ᱥᱮᱱᱚᱜ ᱞᱟᱹᱜᱤᱫ᱾ ᱫᱮᱠᱷᱞᱟ ᱦᱚᱲ ᱠᱚᱫᱚ ᱫᱟᱠᱟ ᱚᱲᱟᱜ ᱠᱷᱚᱱ ᱚᱰᱚᱠ ᱠᱟᱛᱮ ᱦᱟᱱᱮ ᱯᱟᱭᱠᱷᱟᱱᱟ ᱫᱩᱣᱟᱹᱨ ᱠᱚᱨᱮ ᱠᱚ ᱵᱚᱞᱚᱱ ᱠᱟᱱᱟ ᱠᱚ, ᱵᱟᱠᱚ ᱴᱷᱤᱠᱟᱹᱭᱟ ᱜᱚᱲᱤ ᱥᱚᱱᱫᱤ ᱨᱟᱥᱛᱟ ᱥᱮ ᱵᱟᱠᱚ ᱴᱷᱤᱠᱟᱹ᱾ ᱟᱹᱰᱤ ᱢᱚᱡᱟ ᱜᱮᱢ ᱵᱩᱡᱷᱟᱹᱣᱟ, ᱵᱩᱡᱷᱟᱹᱣ᱾ ᱩᱱᱠᱩ ᱫᱤᱱ ᱥᱟᱨᱟ ᱱᱚᱝᱠᱟ ᱛᱮᱠᱚ ᱦᱤᱡᱩᱜ ᱥᱮᱱᱚᱜ ᱠᱟᱱᱟ ᱥᱮ, ᱢᱮᱱᱮᱫᱼᱟ ᱠᱚ, "ᱤᱧ ᱢᱟ ᱦᱚᱨ ᱜᱤᱧ ᱟᱫᱚᱜ ᱠᱟᱱ, ᱦᱚᱨ ᱜᱤᱧ ᱟᱫᱚᱜ ᱠᱟᱱ᱾" ᱫᱟᱠᱟ ᱚᱲᱟᱜ ᱠᱷᱚᱱᱟᱜ ᱱᱚᱣᱟ ᱵᱷᱟᱹᱵᱤ ᱟᱛᱮᱧ ᱚᱰᱚᱠᱚᱜ ᱠᱟᱱᱟ ᱡᱮ ᱤᱧ ᱫᱚ ᱦᱟᱯᱮᱧ ᱪᱟᱞᱟᱣ ᱞᱮᱱ ᱜᱮ, ᱠᱩᱞᱦᱤ ᱥᱮᱱᱤᱧ ᱥᱮᱱ ᱞᱮᱱ ᱜᱮ, ᱦᱚᱲ ᱠᱚ ᱧᱮᱞ ᱵᱟᱲᱟ ᱡᱚᱝᱟ᱾ ᱩᱱᱤ ᱫᱚ ᱵᱟᱭ ᱠᱩᱞᱦᱤ ᱫᱩᱣᱟᱹᱨ ᱫᱚ ᱵᱟᱹᱜᱤᱭᱟᱛᱮ ᱦᱟᱱᱮ ᱯᱟᱭᱠᱷᱟᱱᱟ ᱫᱩᱣᱟᱹᱨ ᱨᱮ ᱵᱚᱞᱚᱱ ᱠᱟᱱᱟ᱾ ᱟᱫᱚ ᱪᱮᱫ ᱵᱟᱢ ᱞᱟᱸᱫᱟᱭᱟ ᱢᱟᱥᱮ? ᱢᱩᱪᱩᱨ ᱢᱩᱪᱩᱨᱤᱧ ᱞᱟᱸᱫ ᱡᱚᱝᱟᱜ ᱠᱟᱱᱟ᱾ ᱟᱠᱚ ᱫᱚ ᱨᱚᱯᱚᱲ ᱨᱚᱯᱚᱲ ᱛᱮᱠᱚ ᱪᱟᱞᱟᱜ ᱠᱟᱱᱟ ᱥᱮ, ᱱᱚᱝᱠᱟᱛᱮ ᱢᱩᱪᱩᱨ ᱢᱩᱪᱩᱨᱤᱧ ᱞᱟᱸᱫ ᱡᱚᱝᱟᱜ ᱠᱟᱱᱟ᱾ ᱢᱮᱱ ᱱᱚᱜᱼᱚ ᱱᱚᱝᱠᱟ᱾ ᱟᱨ ᱢᱤᱫᱴᱟᱝ ᱠᱟᱛᱷᱟ ᱫᱤ, ᱦᱳᱭ, ᱦᱮᱸ? ᱟᱸᱡᱚᱢ ᱠᱟᱜ ᱟᱢ ᱥᱮ ᱵᱟᱝᱟ? ᱵᱷᱟᱜᱚ ᱵᱟᱹᱦᱩ ᱪᱟᱞᱟᱣ ᱞᱮᱱᱟᱭ ᱥᱮ, ᱱᱤᱭᱟᱹ ᱫᱷᱟᱣ ᱫᱤᱥᱚᱢ ᱵᱟᱭ ᱥᱮᱱ ᱮᱱᱟ? ᱟᱫᱚ ᱟᱡ ᱦᱟᱛᱚᱢ ᱡᱮᱢᱚᱱᱮ ᱵᱚᱸᱜᱟᱭᱮᱱᱟ, ᱟᱫᱚᱭ ᱥᱮᱱ ᱮᱱᱟ᱾ ᱥᱮᱱ ᱮᱱ ᱠᱷᱟᱱ ᱫᱚ ᱟᱫᱚ ᱵᱷᱟᱜᱚ ᱵᱟᱹᱦᱩᱭ ᱢᱮᱱᱟ, "ᱮ ᱠᱟᱹᱠᱤ, ᱢᱟᱥᱮ ᱱᱤᱭᱟᱹ ᱫᱷᱟᱣ ᱤᱧ ᱦᱚᱸ ᱚᱱᱠᱟ ᱜᱤᱧ ᱪᱟᱞᱟᱣᱮᱱᱟ᱾" ᱜᱚᱡ ᱦᱚᱲ ᱚᱲᱟᱜ ᱫᱚ ᱨᱟᱜ ᱨᱟᱜ ᱛᱮᱢ ᱥᱮᱱᱚᱜᱼᱟ ᱥᱮ, ᱴᱟᱴᱠᱟ ᱢᱟᱱᱮ ᱨᱩᱣᱟᱹᱲ ᱦᱚᱸ ᱵᱟᱝᱟ, ᱢᱟᱱᱮ ᱥᱮᱴᱮᱨᱚᱜ ᱦᱚᱸ ᱟᱹᱰᱤ, ᱢᱟᱱᱮ ᱦᱚᱲᱢᱚ ᱠᱚ ᱛᱟᱢ ᱯᱷᱩᱞᱟᱹᱣ ᱪᱟᱵᱟ ᱜᱮᱢ ᱵᱩᱡᱷᱟᱹᱣᱟ ᱥᱮ ᱵᱟᱝᱟ, ᱦᱮᱸ? ᱪᱮᱫ ᱞᱮᱠᱟᱧ ᱟᱨᱟᱢᱵᱚ ᱜᱚᱫᱟ, ᱪᱮᱫ ᱞᱮᱠᱟ ᱵᱟᱝᱟ, ᱦᱳᱭ᱾ ᱮᱱᱠᱷᱟᱱ ᱫᱚ ᱟᱫᱚ ᱯᱩᱨᱩᱞᱤᱭᱟᱹ ᱱᱚᱝᱠᱟ ᱜᱚᱫ ᱠᱮᱫ, ᱟᱫᱚᱢ ᱨᱟᱜ ᱞᱟᱜᱼᱟ? ᱟᱫᱚᱭ ᱢᱮᱛᱟᱭ ᱠᱟᱱ, "ᱟᱫᱚ ᱜᱚᱡ ᱚᱲᱟᱜ ᱮᱢ ᱪᱟᱞᱟᱜ, ᱵᱟᱢ ᱨᱟᱜᱟ ᱪᱮ ᱱᱟᱜ?" ᱵᱩᱡᱷᱟᱹᱣ᱾ ᱟᱫᱚ ᱤᱱᱟᱹᱜ ᱠᱷᱟᱱ ᱫᱚ ᱱᱚᱝᱠᱟ ᱦᱩᱭ ᱠᱟᱱᱟ, "ᱚᱠᱟ ᱨᱟᱦᱟ ᱛᱮ ᱟᱫᱚᱢ ᱨᱟᱜ ᱠᱮᱜᱼᱟ?" ᱢᱮᱛᱟᱭ ᱠᱟᱱᱟ, "ᱚᱠᱟ ᱨᱟᱦᱟ ᱛᱮᱢ ᱨᱟᱜ ᱠᱮᱜᱼᱟ?" ᱮᱱᱠᱷᱟᱱ ᱫᱚ ᱩᱱᱤ ᱵᱟᱭ ᱢᱮᱱᱮᱜᱼᱟ, ᱟᱫᱚ ᱢᱟᱥᱮ ᱨᱟᱜ ᱨᱮᱱᱟᱜ ᱦᱚᱸ ᱨᱟᱦᱟ ᱢᱤᱫᱴᱟᱝ ᱢᱮᱱᱟᱜ ᱟᱹᱱᱤᱡ ᱥᱮ, ᱚᱠᱟ ᱨᱟᱦᱟ ᱛᱮᱢ ᱨᱟᱜ ᱠᱮᱜᱼᱟ? ᱟᱫᱚᱭ ᱢᱮᱱᱟ, "ᱦᱮᱸ, ᱤᱧ ᱫᱩᱧ ᱢᱮᱱᱟ ᱯᱟᱞᱮᱱ ᱚᱱᱠᱟ ᱜᱮ ᱢᱮᱱᱟᱜ ᱟᱹᱱᱤᱡ ᱨᱟᱜ ᱨᱮᱱᱟᱜ ᱨᱟᱦᱟ ᱦᱚᱸ᱾" ᱟᱫᱚᱭ ᱢᱮᱛᱟᱭ ᱠᱟᱱᱟ, "ᱞᱟᱦᱟᱛᱮ ᱢᱤᱫ ᱡᱚᱠᱷᱟᱢ ᱪᱟᱞᱟᱣ ᱞᱮᱱ ᱛᱟᱦᱮᱸᱫ ᱫᱚ, ᱟᱫᱚ ᱚᱸᱰᱮᱱᱟᱜ ᱨᱟᱦᱟ ᱛᱮᱢ ᱨᱟᱜ ᱠᱮᱜᱼᱟ ᱥᱮ ᱱᱚᱰᱮ ᱫᱚᱦᱲᱟᱢ ᱪᱟᱞᱟᱣᱮᱱ ᱫᱚ ᱚᱸᱰᱮᱱᱟᱜ ᱨᱟᱦᱟ ᱫᱚ ᱠᱟᱹᱴᱤᱡ ᱮᱢ ᱪᱮᱧᱡᱽ ᱧᱚᱜ ᱠᱮᱜᱼᱟ?" ᱟᱫᱚᱧ ᱢᱮᱱᱮᱜᱼᱟ, ᱢᱟᱥᱮ ᱱᱩᱭ ᱯᱩᱨᱩᱞᱤᱭᱟᱹ ᱫᱚ ᱚᱠᱟ ᱞᱮᱠᱟᱭ ᱠᱟᱛᱷᱟᱭᱮᱜᱼᱟ, ᱢᱚᱡᱟ ᱜᱮᱢ ᱵᱩᱡᱷᱟᱹᱣᱟ᱾ ᱟᱨ ᱜᱟᱛᱮ ᱠᱚ, ᱢᱤᱫᱴᱟᱝ ᱠᱟᱛᱷᱟᱧ ᱢᱮᱱᱮᱜᱼᱟ, ᱦᱳᱭ, ᱩᱞᱤ ᱫᱟᱜ ᱡᱚᱨᱚᱜᱼᱟ ᱪᱮᱫ ᱪᱮᱫ ᱡᱤᱱᱤᱥ ᱡᱚᱢ ᱞᱮᱠᱷᱟᱱ ᱫᱤ? ᱢᱟᱥᱮ ᱫᱤ, ᱪᱮᱫ ᱢᱟᱱᱮ ᱪᱮᱫ ᱯᱷᱚᱲᱚᱢ ᱩᱭᱦᱟᱹᱨ ᱞᱮᱠᱷᱟᱱ ᱫᱚ ᱩᱞᱤ ᱫᱟᱜ ᱡᱚᱨᱚᱜᱼᱟ? ᱢᱤᱫᱴᱟᱝ ᱫᱚ ᱦᱩᱭᱩᱜ ᱠᱟᱱᱟ ᱩᱞ, ᱟᱨ ᱢᱤᱫᱴᱟᱝ ᱫᱚ ᱦᱩᱭᱩᱜ ᱠᱟᱱᱟ ᱡᱚᱡᱚ᱾ ᱯᱷᱚᱲᱚ ᱡᱚᱢ ᱵᱮᱥ ᱵᱩᱡᱷᱟᱹᱣ ᱟᱯᱮ ᱢᱟ ᱞᱟᱹᱭ ᱯᱮ, ᱤᱱᱟᱹ ᱠᱷᱟᱱ ᱫᱚ ᱯᱷᱚᱲᱚᱧ ᱮᱢᱟ ᱯᱮᱭᱟ᱾ ᱪᱤᱧ ᱥᱟᱵ ᱟᱠᱟᱫ ᱱᱚᱰᱮ ᱨᱮ ᱰᱟᱹᱱᱴᱤᱡ ᱠᱚ ᱱᱟᱥᱮ ᱱᱟᱥᱮ ᱧᱮᱞᱚᱜ ᱠᱟᱱᱟ, ᱞᱟᱹᱭ ᱫᱟᱲᱮᱭᱟᱜᱼᱟ ᱯᱮ ᱥᱮ? ᱱᱚᱣᱟ ᱫᱚ ᱵᱟᱡᱟᱨ ᱫᱤᱥᱚᱢ ᱨᱮᱱᱟᱜ ᱯᱷᱚᱲᱚ᱾ ᱯᱷᱚᱲᱚ, ᱦᱳᱭ, ᱵᱟᱡᱟᱨ ᱫᱤᱥᱚᱢ ᱨᱮᱱᱟᱜ ᱯᱷᱚᱲᱚ ᱠᱟᱱᱟ᱾ ᱟᱪᱪᱷᱟ, ᱩᱱᱟᱹᱜ ᱯᱷᱚᱲᱚ ᱠᱟᱛᱷᱟᱧ ᱢᱮᱱ ᱠᱮᱫ ᱠᱷᱟᱱ ᱱᱤᱦᱟᱹᱛᱤ ᱩᱞᱤ ᱫᱟᱜ ᱛᱟᱯᱮ ᱡᱚᱨᱚ ᱟᱠᱟᱱᱟ ᱥᱮ ᱵᱟᱝ? ᱮ ᱫᱤ, ᱠᱚᱭᱚᱜ ᱧᱚᱜ ᱠᱚᱢ ᱫᱤ᱾ ᱦᱳᱭ, ᱦᱳᱭ᱾ ᱟᱫᱚ ᱤᱱᱟᱹᱜ ᱠᱷᱟᱱ ᱫᱚ ᱩᱞᱤ ᱫᱟᱜ ᱵᱟᱹᱧ ᱡᱚᱨᱚ ᱦᱚᱪᱚ ᱯᱮᱭᱟ, ᱛᱚᱵᱮ ᱨᱟᱠᱟᱵ ᱩᱛᱟᱹᱨ ᱠᱮᱜᱼᱟᱹᱧ ᱠᱮᱢᱨᱟ ᱥᱟᱢᱟᱝ ᱛᱮ᱾ ᱦᱟᱱᱮ ᱧᱮᱞ ᱯᱮ, ᱱᱚᱣᱟ ᱫᱚ ᱪᱮᱫ ᱡᱚ ᱠᱟᱱᱟ? ᱞᱟᱹᱭ ᱛᱟᱵᱚᱱ ᱯᱮ ᱢᱟ, ᱵᱟᱰᱟᱭ ᱜᱮᱭᱟ ᱯᱮ, ᱡᱮᱛᱮ ᱠᱚ ᱵᱟᱰᱟᱭᱟ ᱫᱤ᱾ ᱱᱮᱛᱟᱨ ᱫᱚ ᱚᱠᱚᱭ ᱦᱚᱸ ᱢᱩᱨᱩᱠ ᱫᱚ ᱵᱟᱹᱱᱩᱜ ᱠᱚᱣᱟ᱾ ᱢᱟᱱᱮ ᱚᱠᱟ ᱡᱤᱱᱤᱥ ᱵᱟᱠᱚ ᱪᱤᱱᱦᱟᱹᱣ ᱠᱟᱜ ᱢᱮᱱᱛᱮ ᱠᱟᱛᱷᱟ ᱜᱮ ᱵᱟᱝᱟ, ᱡᱮᱛᱮ ᱠᱚ ᱪᱤᱱᱦᱟᱹᱣ ᱠᱟᱜᱼᱟ᱾ ᱟᱨ ᱱᱚᱣᱟ ᱫᱚ ᱦᱩᱭᱩᱜ ᱠᱟᱱᱟ ᱞᱤᱪᱩ᱾ ᱱᱚᱣᱟ ᱫᱚ ᱤᱧ ᱦᱤᱞᱤ ᱛᱤᱠᱤᱱ ᱠᱤᱱ ᱟᱹᱜᱩ ᱛᱚᱨᱟ ᱟᱠᱟᱜᱼᱟ᱾ ᱞᱤᱪᱩ ᱵᱟᱹᱨᱩ᱾ ᱞᱤᱪᱩ ᱵᱟᱹᱨᱩ᱾ ᱚᱱᱟ ᱫᱚ ᱦᱤᱞᱤ ᱛᱤᱠᱤᱱ ᱠᱤᱱ ᱟᱹᱜᱩ ᱛᱚᱨᱟ ᱟᱠᱟᱜᱼᱟ᱾ ᱟᱪᱪᱷᱟ, ᱴᱷᱤᱠ ᱜᱮᱭᱟ, ᱱᱚᱰᱮ ᱵᱚᱱ ᱴᱮᱥᱴ ᱧᱚᱜᱟ᱾ ᱫᱤᱫᱤ, ᱴᱮᱥᱴ ᱧᱚᱜᱟ ᱞᱟᱝ ᱠᱟᱹᱴᱤᱡ᱾ ᱦᱳᱭ, ᱦᱳᱭ᱾ ᱴᱮᱥᱴ ᱢᱮ᱾ ᱦᱳᱭ, ᱡᱚᱛᱚ ᱢᱤᱫᱴᱮᱱ ᱞᱟᱝ ᱴᱮᱥᱴ ᱞᱮᱜᱮ᱾ ᱫᱮᱠᱷᱟᱣ ᱥᱮ ᱵᱟᱝᱟ, ᱩᱞᱤ ᱫᱟᱜ ᱡᱚᱨᱚᱭᱮᱱᱟ, ᱦᱟᱱᱮ ᱧᱮᱞ ᱯᱮ᱾ ᱟᱭᱱᱟ, ᱟᱭᱱᱟ, ᱩᱱᱟᱹᱜ ᱞᱚᱵᱽ ᱜᱮ ᱧᱮᱞᱚᱜ ᱠᱟᱱ ᱫᱚ ᱫᱤ᱾ ᱚᱠᱟᱢ ᱡᱚᱢᱟ ᱟᱢ ᱫᱚ? ᱚᱠᱟᱢ ᱡᱚᱢᱟ ᱟᱢ ᱱᱚᱣᱟ? ᱤᱧ ᱱᱚᱣᱟ᱾ ᱤᱧ ᱫᱚ ᱱᱚᱣᱟ ᱛᱚᱵᱮ᱾ ᱤᱧ ᱫᱚ ᱦᱩᱰᱤᱧ ᱦᱚᱲ ᱠᱟᱹᱱᱟᱹᱧ, ᱢᱟᱨᱟᱝ ᱫᱷᱟᱨᱟ᱾ ᱦᱳᱭ, ᱟᱢ ᱫᱚ ᱢᱟᱨᱟᱝ ᱦᱚᱲ ᱠᱟᱱᱟᱢ, ᱦᱩᱰᱤᱧ ᱫᱷᱟᱨᱟ᱾ ᱦᱳᱭ, ᱦᱳᱭ᱾ ᱡᱚᱢᱟ ᱞᱟᱝ ᱦᱟᱯᱮ, ᱞᱤᱪᱩ ᱞᱟᱝ ᱡᱚᱢ ᱦᱩᱭ ᱞᱮᱜᱮ, ᱟᱫᱚ ᱞᱟᱝ ᱡᱚᱢᱟ ᱱᱟᱦᱟᱜ᱾ ᱦᱳᱭ᱾ ᱱᱚᱣᱟ ᱫᱚ ᱫᱚᱦᱚ ᱦᱟᱛᱟᱲ ᱠᱟᱜ ᱞᱟᱝ ᱱᱤᱛᱚᱜ᱾ ᱛᱟᱭᱚᱢ ᱛᱮᱞᱟᱝ ᱡᱚᱢᱟ, ᱟᱠᱚ ᱥᱟᱢᱟᱝ ᱨᱮᱫᱚ ᱵᱟᱞᱟᱝ ᱡᱚᱢᱟ, ᱟᱥ ᱮᱢᱟᱱᱚᱜᱼᱟ ᱠᱚ ᱱᱚᱣᱟ ᱛᱮᱫᱚ ᱰᱷᱮᱨ ᱛᱮᱫ ᱜᱮ᱾ ᱞᱟᱹᱭᱟᱠᱚ ᱠᱟᱹᱣᱨᱟᱹ ᱟᱲᱟᱜ ᱡᱚᱢ ᱞᱮᱠᱷᱟᱱ ᱴᱟᱜ, ᱩᱞᱤ ᱫᱟᱜ ᱴᱟᱜ᱾ ᱡᱚᱢ ᱩᱛᱟᱹᱨ ᱠᱮᱜ ᱟᱹᱧ ᱪᱮ? ᱡᱚᱢ ᱩᱛᱟᱹᱨ ᱠᱮᱜ᱾ ᱟᱹᱰᱤ ᱪᱚᱨᱚᱠ ᱵᱩᱡᱷᱟᱹᱜ ᱠᱟᱱᱟ᱾ ᱞᱤᱪᱩ ᱫᱟᱜ ᱢᱤᱫᱴᱟᱝ ᱚᱰᱚᱠ ᱟᱠᱟᱱᱟ ᱫᱤ᱾ ᱧᱩ ᱠᱟᱢ? ᱴᱷᱚᱱᱰᱟ? ᱧᱩ ᱠᱟᱜ, ᱧᱩ ᱠᱟᱜ᱾ ᱫᱤᱫᱤ ᱡᱚᱢᱮᱜᱼᱟᱭ᱾ ᱧᱮᱞᱮ ᱯᱮ ᱱᱤᱛᱚᱜ ᱫᱤᱫᱤ ᱯᱟᱹᱨᱤ ᱪᱷᱩᱴᱟᱹᱣ ᱠᱟᱱᱟ᱾ ᱟᱹᱰᱤ ᱪᱚᱨᱚᱠ ᱥᱤᱵᱤᱞ ᱠᱟᱱᱟ᱾ ᱢᱚᱫᱷᱩᱨ ᱥᱟᱺᱦᱤᱡ ᱦᱮᱲᱮᱢ᱾ ᱦᱳᱭ᱾ ᱛᱮᱦᱮᱧ ᱫᱚ ᱫᱤᱫᱤ ᱛᱤᱠᱤᱱ ᱚᱲᱟᱜ ᱤᱧ ᱦᱮᱡ ᱥᱮᱴᱮᱨ ᱟᱠᱟᱱᱟ, ᱧᱮᱞ ᱫᱟᱲᱮᱭᱟᱹᱧ ᱠᱟᱱᱟ ᱯᱮ᱾ ᱧᱮᱞ ᱫᱟᱲᱮ ᱫᱚ ᱵᱟᱝᱟ, ᱫᱤᱫᱤ ᱛᱤᱠᱤᱱ ᱠᱟᱱᱟ ᱠᱤᱱ, ᱞᱟᱡᱟᱣ ᱜᱚᱫᱚᱜ ᱠᱟᱱᱟ ᱠᱤᱱ ᱦᱟᱸᱜ᱾ ᱟᱞᱚᱵᱤᱱ ᱞᱟᱡᱟᱜᱼᱟ ᱥᱮ, ᱪᱮᱫ ᱵᱤᱱ ᱞᱟᱡᱟᱜ ᱠᱟᱱᱟ? ᱱᱮᱛᱟᱨ ᱱᱚᱣᱟ ᱥᱳᱥᱟᱞ ᱢᱤᱰᱤᱭᱟ ᱨᱮ ᱦᱚᱲ ᱠᱟᱹᱢᱤ ᱞᱟᱹᱜᱤᱫ ᱛᱤᱱᱟᱹᱜ ᱠᱚ ᱠᱩᱥᱤᱜ ᱠᱟᱱᱟ ᱟᱨ ᱟᱡ ᱮ ᱞᱟᱡᱟᱣ ᱜᱚᱫᱚᱜ ᱠᱟᱱᱟ᱾ ᱟᱫᱚ ᱪᱮᱫ ᱦᱚᱸ ᱟᱞᱚᱢ ᱢᱮᱱᱟ ᱥᱮ, ᱠᱷᱟᱹᱞᱤ ᱤᱧ ᱢᱟᱱᱮ ᱤᱧᱟᱹᱜ ᱥᱩᱨ ᱨᱮ ᱫᱩᱲᱩᱵ ᱢᱮ, ᱵᱟᱥ ᱦᱩᱭᱱᱟ᱾ ᱱᱚᱰᱮ ᱚᱰᱤᱭᱮᱱᱥ ᱠᱚ ᱧᱮᱞ ᱢᱮᱭᱟ, ᱵᱷᱤᱭᱩᱣᱟᱨᱥ ᱠᱚ ᱧᱮᱞ ᱢᱮᱭᱟ ᱠᱚ, ᱵᱟᱝᱟ ᱩᱱᱤ ᱫᱚ ᱞᱩᱠᱷᱤ ᱟᱡ ᱫᱤᱫᱤ ᱠᱟᱱᱟᱭ᱾ ᱟᱨ ᱜᱟᱛᱮ, ᱢᱤᱫᱴᱟᱝ ᱠᱟᱛᱷᱟᱧ ᱞᱟᱹᱭ ᱟᱯᱮᱭᱟ, ᱵᱩᱡᱷᱟᱹᱣ ᱥᱮ, ᱤᱧ ᱨᱮᱱ ᱫᱚ ᱱᱚᱰᱮ ᱡᱟᱫᱟ ᱠᱷᱚᱱ ᱡᱟᱫᱟ ᱤᱧ ᱫᱤᱫᱤ ᱛᱮᱠᱚ ᱜᱮᱠᱚ ᱰᱷᱮᱨᱟ᱾ ᱞᱟᱡᱟᱣ ᱛᱮ ᱫᱟᱹᱲ ᱠᱮᱜᱼᱟᱭ᱾ ᱢᱟ ᱫᱟᱹᱲ ᱢᱮ᱾ ᱫᱤᱫᱤ ᱛᱟᱹᱠᱤᱱᱟᱜ ᱞᱟᱡᱟᱣ ᱯᱮ ᱧᱮᱞ ᱠᱮᱜᱼᱟ, ᱫᱟᱹᱲ ᱩᱛᱟᱹᱨ ᱠᱮᱜᱼᱟᱭ᱾ ᱟᱨ ᱪᱮᱫ ᱦᱚᱸ ᱵᱟᱝᱟ, ᱛᱚᱵᱮ ᱫᱮ ᱫᱟᱜ ᱠᱚ ᱨᱮᱦᱚᱸ ᱟᱹᱜᱩᱭ ᱢᱮ᱾ ᱦᱮᱡ ᱟᱠᱟᱱᱟᱹᱧ ᱩᱱᱟᱹᱜ ᱫᱤᱱ ᱯᱚᱨᱮ᱾ ᱩᱱᱠᱤᱱ ᱱᱚᱰᱮ, ᱩᱱᱠᱤᱱ᱾ ᱤᱧ ᱢᱟ ᱪᱤᱱᱛᱟᱹ ᱜᱤᱧ ᱵᱩᱡᱷᱟᱹᱣᱮᱜᱼᱟ, ᱠᱟᱹᱴᱤᱡ ᱜᱤᱫᱽᱨᱟᱹ ᱞᱮᱠᱟ ᱫᱤᱫᱤ ᱞᱟᱡᱟᱜ ᱠᱟᱱᱟᱭ ᱥᱮ ᱵᱚᱛᱚᱨᱚᱜ ᱠᱟᱱᱟᱧ, ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱸ? ᱦᱤᱡᱩᱜ ᱢᱮ᱾ ᱟᱪᱪᱷᱟ, ᱜᱟᱛᱮ ᱠᱚ, ᱫᱤᱫᱤ ᱛᱟᱹᱠᱤᱱ ᱵᱟᱹᱠᱤᱱ ᱦᱤᱡᱩᱜ ᱠᱟᱱᱟ᱾ ᱨᱚᱯᱚᱲ ᱫᱚᱞᱤᱧ ᱨᱚᱯᱚᱲ ᱵᱟᱲᱟᱭᱮᱱ ᱜᱮᱭᱟ, ᱠᱮᱢᱨᱟ ᱥᱟᱢᱟᱝ ᱨᱮᱫᱚ ᱵᱟᱹᱞᱤᱧ ᱨᱚᱯᱚᱲ ᱞᱮᱱᱟ᱾ ᱟᱨ ᱱᱚᱜᱼᱚᱭ ᱫᱟᱜ ᱠᱤᱱ ᱮᱢᱟ ᱠᱟᱫᱤᱧᱟ, ᱢᱤᱛᱟᱹᱧ ᱠᱟᱱᱟ ᱠᱤᱱ, "ᱫᱟᱜ ᱠᱟᱹᱴᱤᱡ ᱧᱩ ᱧᱚᱜᱽ ᱢᱮ, ᱥᱤᱛᱩᱝ ᱨᱮᱢ ᱦᱮᱡ ᱟᱠᱟᱱᱟ᱾" ᱧᱩ ᱠᱮᱜᱼᱟᱹᱧ ᱫᱤ᱾ ᱢᱟᱹᱨ ᱯᱮᱲᱟ ᱠᱚᱠᱚ ᱦᱤᱡᱩᱜ ᱠᱟᱱ ᱛᱟᱢᱟ ᱯᱟᱞᱮᱱ᱾ ᱟᱫᱚ ᱵᱤᱫᱟᱹᱭᱚᱜ ᱟᱹᱧ᱾